ᱱᱤᱛᱚᱜ ᱡᱟᱶᱟᱭ ᱠᱚᱲᱟᱣᱟᱜ᱾ ᱱᱤᱭᱟᱹ ᱫᱚ ᱟᱹᱰᱤ ᱥᱩᱨ ᱠᱷᱚᱱ ᱱᱤᱭᱟᱹ ᱜᱷᱚᱴᱱᱟ ᱫᱚᱧ ᱨᱮᱠᱚᱨᱰ ᱟᱠᱟᱫ ᱛᱟᱵᱚᱱᱟ᱾ ᱦᱟᱹᱱᱤ ᱧᱮᱞ ᱯᱮ ᱚᱠᱟ ᱞᱮᱠᱟᱭᱱᱟᱭ ᱜᱟᱛᱮ ᱠᱚ᱾ ᱡᱚᱦᱟᱨ ᱜᱮ ᱜᱟᱛᱮ ᱠᱚ, ᱞᱟᱦᱟ ᱥᱮᱫ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫᱟ, ᱚᱱᱟᱨᱮ ᱢᱤᱫᱴᱮᱱ ᱥᱟᱱᱛᱷᱟᱞ ᱡᱟᱶᱟᱭ ᱠᱚᱲᱟ ᱥᱤᱸᱫᱩᱨ ᱫᱟᱱ ᱜᱷᱟᱹᱲᱤᱡ ᱜᱮ ᱟᱪᱟᱱᱚᱠ ᱩᱱᱤᱭᱟᱜ ᱦᱚᱴᱚᱜ ᱯᱮᱴᱮᱨᱚᱜ ᱥᱴᱟᱨᱴ ᱮᱱ ᱛᱟᱭᱟ᱾ ᱜᱟᱛᱮ ᱠᱚ, ᱱᱚᱣᱟ ᱜᱷᱚᱴᱱᱟ ᱚᱠᱟ ᱨᱮᱱᱟᱜ ᱠᱟᱱᱟ, ᱪᱮᱫ ᱢᱟᱢᱞᱟ ᱛᱟᱦᱮᱸ ᱞᱮᱱᱟ ᱟᱨ ᱡᱮᱞᱮᱠᱟ ᱧᱮᱞᱚᱜ ᱠᱟᱱᱟ ᱚᱱᱠᱟᱱᱟᱜ ᱢᱟᱢᱞᱟ ᱠᱟᱱ ᱜᱮᱭᱟ ᱥᱮ ᱠᱩᱪ ᱚᱨ ᱠᱟᱨᱚᱱ ᱢᱮᱱᱟᱜᱼᱟ ᱟᱨ ᱱᱚᱣᱟ ᱛᱟᱭᱚᱢ ᱪᱮᱫ ᱦᱩᱭᱱᱟ, ᱡᱚᱛᱚᱣᱟᱜ ᱡᱟᱱᱠᱟᱨᱤ ᱵᱚᱱ ᱵᱟᱲᱟᱭ ᱛᱮᱦᱮᱧ ᱱᱚᱣᱟ ᱵᱷᱤᱰᱤᱭᱳ ᱨᱮ ᱵᱟᱱᱟ ᱦᱩᱣᱟ ᱯᱮ ᱛᱟᱦᱮᱱ ᱛᱟᱵᱚᱱᱟ᱾ ᱜᱟᱛᱮ ᱠᱚ, ᱟᱵᱚ ᱥᱟᱱᱛᱷᱟᱞ ᱥᱚᱢᱟᱡᱽ ᱨᱮᱱᱟᱜ ᱨᱤᱛᱤ ᱨᱤᱣᱟᱡᱽ ᱫᱚ ᱦᱟᱨ ᱮᱠ ᱡᱟᱭᱜᱟ ᱨᱮ ᱥᱮᱢ ᱜᱮ ᱛᱟᱵᱚᱱᱟ, ᱪᱟᱦᱮ ᱚᱱᱟ ᱫᱚ ᱵᱤᱦᱟᱨ ᱛᱟᱦᱮᱱ, ᱵᱟᱝᱜᱟᱞ ᱛᱟᱦᱮᱱ, ᱟᱥᱟᱢ ᱛᱟᱦᱮᱱ ᱭᱟ ᱩᱲᱤᱥᱥᱟ ᱭᱟ ᱡᱷᱟᱲᱠᱷᱚᱸᱰ, ᱦᱟᱨ ᱮᱠ ᱡᱟᱭᱜᱟ ᱨᱮᱜᱮ ᱟᱵᱚ ᱫᱚ ᱢᱤᱫᱴᱮᱡ ᱨᱤᱛᱤ ᱨᱤᱣᱟᱡᱽ ᱛᱮᱜᱮ ᱵᱚᱱ ᱵᱟᱯᱞᱟᱜ ᱛᱟᱦᱮᱱᱟ᱾ ᱜᱟᱛᱮ ᱠᱚ, ᱱᱚᱣᱟ ᱫᱤᱱ ᱥᱳᱥᱟᱞ ᱢᱤᱰᱤᱭᱟ ᱨᱮ ᱢᱤᱫᱴᱮᱡ ᱵᱷᱤᱰᱤᱭᱳ ᱠᱞᱤᱯ ᱟᱹᱰᱤ ᱛᱮᱡᱤ ᱛᱮ ᱵᱷᱟᱭᱨᱟᱞᱚᱜ ᱠᱟᱱᱟ, ᱡᱟᱦᱟᱸ ᱨᱮᱵᱚᱱ ᱧᱮᱞ ᱧᱟᱢᱮ ᱠᱟᱱᱟ ᱢᱤᱫᱴᱮᱡ ᱡᱟᱶᱟᱭ ᱠᱚᱲᱟ ᱥᱤᱸᱫᱩᱨ ᱫᱟᱱ ᱜᱷᱟᱹᱲᱤ ᱜᱮ ᱟᱪᱟᱱᱚᱠ ᱩᱱᱤᱭᱟᱜ ᱦᱚᱴᱚᱜ ᱯᱮᱴᱮᱨᱚᱜ ᱥᱴᱟᱨᱴ ᱮᱱ ᱛᱟᱭᱟ᱾ ᱜᱟᱛᱮ ᱠᱚ, ᱱᱚᱣᱟ ᱧᱮᱞ ᱠᱟᱛᱮ ᱠᱩᱪ ᱦᱚᱲ ᱫᱚᱠᱚ ᱢᱮᱱᱟ ᱠᱤ ᱩᱱᱤ ᱫᱚ ᱵᱚᱸᱜᱟ ᱠᱚ ᱩᱢᱩᱞ ᱠᱮᱫᱮᱭᱟ, ᱠᱩᱪ ᱦᱚᱲ ᱫᱚᱠᱚ ᱢᱮᱱᱟ ᱠᱤ ᱰᱟᱹᱱᱟᱜ ᱱᱚᱡᱚᱨ ᱞᱟᱜᱟᱣ ᱫᱮᱭᱟ, ᱭᱟ ᱠᱩᱪ ᱦᱚᱲ ᱫᱚ ᱠᱩᱪ ᱥᱟᱭᱮᱱᱴᱤᱯᱷᱤᱠ ᱛᱟᱹᱨᱤᱠᱟ ᱛᱮᱠᱚ ᱨᱚᱲᱟ᱾ ᱛᱚ ᱜᱟᱛᱮ ᱠᱚ, ᱱᱚᱣᱟ ᱨᱮᱱᱟᱜ ᱪᱮᱫ ᱠᱟᱨᱚᱱ ᱠᱟᱱᱟ, ᱫᱮᱞᱟ ᱛᱮᱦᱮᱧ ᱱᱚᱣᱟ ᱵᱷᱤᱰᱤᱭᱳ ᱨᱮ ᱰᱤᱴᱮᱞ ᱛᱮᱵᱚᱱ ᱵᱟᱲᱟᱭᱟ᱾ ᱜᱟᱛᱮ ᱠᱚ, ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱱᱚᱣᱟ ᱜᱷᱚᱴᱱᱟ ᱚᱠᱟ ᱨᱮᱱᱟᱜ ᱠᱟᱱᱟ᱾ ᱜᱟᱛᱮ ᱠᱚ, ᱥᱳᱥᱟᱞ ᱢᱤᱰᱤᱭᱟ ᱟᱨ ᱟᱫᱟᱨ ᱥᱳᱨᱥ ᱠᱮ ᱢᱟᱫᱷᱭᱚᱢ ᱛᱮ ᱟᱵᱚ ᱯᱟᱛᱟ ᱪᱟᱞᱟᱣ ᱪᱩᱠᱟᱹᱣ ᱟᱠᱟᱫ ᱵᱚᱱᱟ, ᱱᱚᱣᱟ ᱜᱷᱚᱴᱱᱟ ᱫᱚ ᱠᱟᱱᱟ ᱵᱤᱦᱟᱨ ᱥᱴᱮᱴ ᱨᱮᱱᱟᱜ᱾ ᱵᱤᱦᱟᱨ ᱥᱴᱮᱴ ᱨᱮᱱᱟᱜ ᱢᱤᱫᱴᱮᱡ ᱡᱟᱭᱜᱟ ᱢᱮᱱᱟᱜᱼᱟ ᱯᱩᱨᱱᱤᱭᱟ, ᱟᱨ ᱚᱱᱟ ᱟᱥᱯᱟᱥ ᱨᱮᱜᱮ ᱢᱤᱫᱴᱮᱡ ᱚᱲᱟᱜ ᱨᱮ ᱥᱟᱱᱛᱷᱟᱞ ᱟᱛᱳ ᱨᱮ ᱵᱟᱯᱞᱟ ᱦᱩᱭᱩᱜ ᱠᱟᱱ ᱛᱟᱦᱮᱱᱟ᱾ ᱵᱟᱹᱨᱭᱟᱹᱛ ᱠᱚ ᱪᱟᱞᱟᱣ ᱪᱩᱠᱟᱹᱣ ᱠᱟᱱ ᱛᱟᱦᱮᱱᱟ ᱟᱨ ᱵᱟᱹᱨᱭᱟᱹᱛ ᱠᱩᱲᱤ ᱚᱲᱟᱜ ᱠᱚ ᱪᱟᱞᱟᱣ ᱪᱩᱠᱟᱹᱣ ᱠᱟᱱ ᱛᱟᱦᱮᱱᱟ, ᱟᱨ ᱚᱸᱰᱮ ᱡᱟᱵ ᱥᱤᱸᱫᱩᱨ ᱫᱟᱱ ᱦᱩᱭᱩᱜ ᱠᱟᱱ ᱛᱟᱦᱮᱱᱟ, ᱩᱱ ᱨᱮᱜᱮ ᱟᱪᱟᱱᱚᱠ ᱩᱱᱤ ᱡᱟᱶᱟᱭ ᱠᱚᱲᱟᱭ ᱛᱟᱦᱮᱸ ᱞᱮᱱᱟ, ᱩᱱᱤᱭᱟᱜ ᱦᱚᱴᱚᱜ ᱯᱮᱴᱮᱨᱚᱜ ᱥᱴᱟᱨᱴ ᱮᱱ ᱛᱟᱭᱟ᱾ ᱧᱮᱞ ᱠᱟᱛᱮ ᱵᱚᱱ ᱵᱩᱡᱷᱟᱹᱣ ᱫᱟᱲᱮᱭᱟᱜ ᱠᱟᱱᱟ ᱠᱤ ᱥᱤᱨ ᱮ ᱚᱨᱮ ᱠᱟᱱ ᱛᱟᱦᱮᱱᱟ ᱭᱟ ᱟᱭᱢᱟ ᱞᱮᱠᱟᱱᱟᱜ ᱪᱤᱡᱽ ᱚᱸᱰᱮ ᱧᱮᱞ ᱠᱟᱛᱮ ᱟᱵᱚ ᱵᱚᱱ ᱜᱮᱥ ᱫᱟᱲᱮᱭᱟᱜᱼᱟ᱾ ᱠᱩᱪ ᱦᱚᱲ ᱫᱚᱠᱚ ᱢᱮᱱᱮᱫ ᱛᱟᱦᱮᱱᱟ ᱠᱤ ᱵᱚᱸᱜᱟ ᱠᱚ ᱩᱢᱩᱞ ᱠᱮᱫᱮᱭᱟ, ᱠᱩᱪ ᱦᱚᱲ ᱫᱚᱠᱚ ᱢᱮᱱᱮᱫ ᱛᱟᱦᱮᱱᱟ ᱠᱤ ᱰᱟᱹᱱ ᱠᱚ ᱴᱩᱴᱤ ᱠᱮᱫᱮᱭᱟ, ᱥᱮ ᱟᱭᱢᱟ ᱞᱮᱠᱟᱱᱟᱜ ᱠᱟᱛᱷᱟ ᱦᱤᱡᱩᱜ ᱠᱟᱱ ᱛᱟᱦᱮᱱᱟ᱾ ᱞᱮᱠᱤᱱ ᱜᱟᱛᱮ ᱠᱚ, ᱩᱱᱤᱭᱟᱜ ᱡᱮᱞᱮᱠᱟ ᱥᱛᱷᱤᱛᱤ ᱧᱮᱞ ᱠᱟᱛᱮ ᱵᱩᱡᱷᱟᱹᱜ ᱠᱟᱱᱟ ᱠᱤ ᱩᱱᱤ ᱫᱚ ᱢᱤᱨᱜᱤ ᱵᱤᱢᱟᱨᱤ ᱥᱟᱵ ᱠᱮᱫᱮᱭᱟ ᱟᱪᱟᱱᱚᱠ᱾ ᱜᱟᱛᱮ ᱠᱚ, ᱢᱤᱨᱜᱤ ᱨᱮᱱᱟᱜ ᱡᱟᱦᱟᱸ ᱫᱚᱨᱟ ᱛᱟᱦᱮᱱᱟ, ᱚᱱᱟ ᱫᱚ ᱟᱪᱟᱱᱚᱠ ᱜᱮᱠᱚ ᱥᱟᱵ ᱠᱚ ᱛᱟᱦᱮᱱᱟ, ᱟᱨ ᱠᱩᱪ ᱥᱚᱢᱚᱭ ᱠᱮ ᱵᱟᱫ ᱚᱱᱟ ᱫᱚ ᱟᱪᱟᱱᱚᱠ ᱪᱟᱵᱟ ᱦᱚᱸ ᱪᱟᱵᱟᱜ ᱛᱟᱦᱮᱱ ᱜᱮᱭᱟ᱾ ᱜᱟᱛᱮ ᱠᱚ, ᱱᱚᱜᱼᱚᱭ ᱱᱚᱝᱠᱟᱱᱟᱜ ᱜᱮ ᱦᱩᱭᱩᱜ ᱛᱟᱦᱮᱱᱟ ᱢᱤᱨᱜᱤ᱾ ᱜᱟᱛᱮ ᱠᱚ, ᱱᱚᱣᱟ ᱜᱷᱚᱴᱱᱟ ᱫᱚ ᱠᱟᱱᱟ, ᱡᱮᱭᱥᱮ ᱠᱤ ᱞᱟᱹᱭ ᱠᱮᱫᱟ, ᱵᱤᱦᱟᱨ ᱨᱮᱱᱟᱜ, ᱟᱨ ᱱᱩᱭ ᱠᱚᱲᱟᱣᱟᱜ ᱧᱩᱛᱩᱢ ᱫᱚ ᱡᱟᱜᱮᱥᱣᱚᱨ ᱠᱚ ᱞᱟᱹᱭ ᱮᱫᱟ, ᱡᱮᱞᱮᱠᱟ ᱟᱵᱚ ᱥᱳᱥᱟᱞ ᱢᱤᱰᱤᱭᱟ ᱠᱮ ᱢᱟᱫᱷᱭᱚᱢ ᱛᱮᱵᱚᱱ ᱵᱟᱲᱟᱭ ᱧᱟᱢ ᱠᱟᱜᱼᱟ᱾ ᱟᱠᱟᱫᱼᱟ᱾ ᱛᱚ ᱜᱟᱛᱮ ᱠᱚ, ᱫᱮᱞᱟ ᱵᱚᱱ ᱵᱟᱲᱟᱭᱟ ᱠᱤ ᱟᱹᱠᱷᱤᱨ ᱢᱤᱨᱜᱤ ᱪᱮᱫ ᱞᱮᱠᱟᱛᱮ ᱦᱩᱭᱩᱜ ᱛᱟᱦᱮᱱᱟ ᱟᱨ ᱱᱚᱣᱟ ᱨᱮᱱᱟᱜ ᱩᱯᱪᱟᱨ ᱪᱮᱫ ᱦᱩᱭᱩᱜ ᱛᱟᱦᱮᱱᱟ᱾ ᱪᱮᱫ ᱟᱜᱟᱨ ᱡᱟᱦᱟᱸᱭ ᱤᱱᱥᱟᱱ ᱢᱤᱨᱜᱤ ᱧᱟᱢ ᱠᱮᱫᱮᱭᱟ, ᱢᱮᱱᱠᱷᱟᱱ ᱩᱱᱤ ᱪᱮᱫ ᱱᱚᱝᱠᱟ ᱜᱮ ᱦᱟᱢᱮᱥᱟ ᱡᱤᱱᱫᱮᱜᱤ ᱵᱷᱚᱨᱮ ᱛᱟᱦᱮᱱᱟ ᱥᱮ ᱩᱱᱤ ᱵᱟᱧᱪᱟᱣ ᱫᱟᱲᱮᱭᱟᱜᱼᱟᱭ? ᱡᱚᱛᱚᱣᱟᱜ ᱠᱚᱢᱯᱞᱤᱴ ᱡᱟᱱᱠᱟᱨᱤ᱾ ᱟᱪᱟᱱᱚᱠ ᱠᱚᱭ ᱤᱱᱥᱟᱱ ᱚᱛ ᱨᱮ ᱧᱩᱨ ᱮᱱᱟᱭ, ᱩᱱᱤᱭᱟᱜ ᱦᱚᱲᱢᱚ ᱛᱷᱟᱨ ᱛᱷᱟᱨᱟᱜ ᱫᱷᱩᱨᱟᱹᱣ ᱮᱱᱟ᱾ ᱛᱚ ᱟᱭᱢᱟ ᱜᱟᱱ ᱦᱚᱲ ᱩᱱᱤ ᱧᱮᱞ ᱠᱟᱛᱮ ᱠᱚ ᱢᱮᱱᱟ ᱠᱤ ᱱᱩᱭ ᱫᱚ ᱵᱚᱸᱜᱟᱭ ᱫᱮᱡ ᱟᱠᱟᱫᱮᱭᱟ ᱥᱮ ᱠᱚᱭ ᱡᱟᱫᱩ ᱴᱚᱱᱟ ᱨᱟᱠᱟᱵ ᱟᱠᱟᱫᱮᱭᱟ᱾ ᱞᱮᱠᱤᱱ ᱜᱟᱛᱮ ᱠᱚ, ᱱᱚᱝᱠᱟᱱᱟᱜ ᱠᱚᱭ ᱠᱟᱛᱷᱟ ᱫᱚ ᱵᱟᱝ ᱠᱟᱱᱟ᱾ ᱱᱚᱣᱟ ᱨᱮᱱᱟᱜ ᱥᱟᱪᱟᱭ ᱫᱚ ᱠᱩᱪ ᱚᱨ ᱜᱮ ᱢᱮᱱᱟᱜᱼᱟ᱾ ᱟᱨ ᱚᱱᱟ ᱥᱟᱪᱟᱭ ᱫᱚ ᱦᱩᱭᱩᱜ ᱠᱟᱱᱟ ᱢᱤᱫᱴᱮᱡ ᱵᱤᱢᱟᱨᱤ, ᱡᱟᱦᱟᱸ ᱵᱤᱢᱟᱨᱤ ᱨᱮᱱᱟᱜ ᱧᱩᱛᱩᱢ ᱫᱚ ᱠᱟᱱᱟ ᱜᱟᱛᱮ ᱠᱚ ᱢᱤᱨᱜᱤ᱾ ᱡᱮᱞᱮᱠᱟ ᱱᱩᱭ ᱟᱵᱚ ᱢᱤᱫᱴᱮᱡ ᱵᱷᱤᱰᱤᱭᱳ ᱯᱷᱩᱴᱮᱡᱽ ᱨᱮᱵᱚᱱ ᱧᱮᱞ ᱧᱟᱢᱮ ᱠᱟᱱᱟ ᱡᱟᱶᱟᱭ ᱠᱚᱲᱟ, ᱱᱩᱭ ᱫᱚ ᱵᱟᱯᱞᱟ ᱥᱤᱸᱫᱩᱨ ᱫᱟᱱ ᱥᱚᱢᱚᱭ ᱜᱮ ᱱᱩᱭ ᱫᱚ ᱢᱤᱨᱜᱤ ᱧᱟᱢ ᱠᱮᱫᱮᱭᱟ᱾ ᱜᱟᱛᱮ ᱠᱚ, ᱢᱤᱨᱜᱤ ᱨᱮᱱᱟᱜ ᱪᱮᱫ ᱠᱟᱨᱚᱱ ᱠᱟᱱᱟ ᱟᱨ ᱪᱤᱠᱟᱛᱮ ᱦᱚᱲ ᱢᱤᱨᱜᱤ ᱧᱟᱢᱮᱫ ᱠᱚᱣᱟ, ᱫᱮᱞᱟ ᱵᱚᱱ ᱵᱟᱲᱟᱭᱟ᱾ ᱜᱟᱛᱮ ᱠᱚ, ᱢᱤᱨᱜᱤ ᱫᱚ ᱠᱚᱭ ᱡᱟᱫᱩ ᱴᱚᱱᱟ ᱭᱟ ᱥᱨᱟᱯ ᱫᱚ ᱵᱟᱝ ᱠᱟᱱᱟ᱾ ᱱᱚᱣᱟ ᱫᱚ ᱢᱤᱫᱴᱮᱡ ᱵᱤᱢᱟᱨᱤ ᱠᱟᱱᱟ, ᱡᱟᱦᱟᱸ ᱫᱚ ᱟᱵᱚᱣᱟᱜ ᱫᱤᱢᱟᱜᱽ ᱠᱷᱚᱱ ᱡᱩᱲᱟ ᱦᱩᱣᱟ ᱛᱟᱦᱮᱱ ᱠᱟᱱᱟ᱾ ᱜᱟᱛᱮ ᱠᱚ, ᱟᱵᱚᱣᱟᱜ ᱫᱤᱢᱟᱜᱽ ᱨᱮᱫᱚ ᱟᱭᱢᱟ ᱜᱟᱱ ᱥᱮᱞ ᱛᱟᱦᱮᱱ ᱠᱟᱱᱟ, ᱡᱟᱦᱟᱸ ᱫᱚ ᱟᱵᱚᱣᱟᱜ ᱵᱚᱰᱤ ᱨᱮᱱᱟᱜ ᱦᱟᱨᱮᱠ ᱯᱟᱨᱴ ᱨᱮ ᱥᱤᱜᱽᱱᱟᱞ ᱮ ᱵᱷᱮᱡᱟᱣ ᱛᱟᱦᱮᱱᱟ, ᱡᱟᱦᱟᱸ ᱫᱚ ᱟᱵᱚ ᱵᱚᱱ ᱵᱩᱡᱷᱟᱹᱣ ᱧᱟᱢ ᱫᱟᱲᱮᱭᱟᱜᱼᱟ ᱠᱤ ᱟᱵᱚᱣᱟᱜ ᱵᱚᱰᱤ ᱨᱮᱱᱟᱜ ᱦᱟᱨᱮᱠ ᱯᱟᱨᱴ ᱨᱮ ᱪᱮᱫ ᱦᱩᱭᱩᱜ ᱠᱟᱱᱟ᱾ ᱟᱨ ᱱᱚᱣᱟ ᱥᱤᱜᱽᱱᱟᱞ ᱜᱮ ᱠᱟᱹᱭ ᱵᱟᱨ ᱫᱚ ᱚᱱᱤᱭᱚᱱᱛᱨᱤᱛ ᱛᱟᱹᱨᱤᱠᱟ ᱛᱮ ᱟᱵᱚᱣᱟᱜ ᱵᱚᱰᱤ ᱨᱮ ᱵᱷᱮᱡᱟᱣ ᱛᱟᱦᱮᱱᱟ᱾ ᱟᱨ ᱱᱚᱣᱟ ᱫᱚ ᱢᱤᱫᱴᱮᱡ ᱩᱱ ᱥᱚᱢᱚᱭ ᱜᱮ ᱟᱵᱚᱣᱟᱜ ᱵᱚᱰᱤ ᱨᱮ ᱦᱤᱡᱩᱜ ᱛᱟᱦᱮᱱᱟ ᱫᱚᱨᱟ, ᱡᱟᱦᱟᱸ ᱫᱚᱠᱚ ᱢᱮᱛᱟᱜᱼᱟ ᱢᱮᱰᱤᱠᱮᱞ ᱥᱟᱭᱮᱱᱥ ᱫᱚ ᱢᱤᱨᱜᱤ᱾ ᱜᱟᱛᱮ ᱠᱚ, ᱱᱚᱣᱟ ᱫᱚ ᱢᱤᱫᱴᱮᱡ ᱢᱤᱨᱜᱤ ᱠᱟᱱᱟ, ᱡᱟᱦᱟᱸ ᱫᱚ ᱱᱩᱭ ᱡᱟᱶᱟᱭ ᱠᱚᱲᱟ ᱥᱟᱶᱛᱮ ᱦᱩᱭ ᱠᱟᱱᱟ᱾ ᱟᱨ ᱢᱤᱨᱜᱤ ᱵᱤᱢᱟᱨᱤ ᱠᱟᱱ ᱜᱮᱭᱟ᱾ ᱟᱨ ᱱᱩᱭ ᱫᱚ ᱵᱟᱯᱞᱟᱜ ᱴᱟᱭᱤᱢ ᱥᱤᱸᱫᱩᱨ ᱫᱟᱱ ᱜᱷᱟᱹᱲᱤ ᱜᱮ ᱱᱚᱣᱟ ᱵᱤᱢᱟᱨᱤ ᱜᱮ ᱧᱟᱢ ᱠᱮᱫᱮᱭᱟ᱾ ᱟᱨ ᱠᱩᱪ ᱥᱚᱢᱚᱭ ᱵᱮᱦᱳᱥ ᱮᱱᱟ, ᱟᱨ ᱵᱮᱦᱳᱥ ᱛᱟᱭᱱᱚᱢ ᱟᱨᱦᱚᱸ ᱩᱱᱤ ᱫᱚ ᱥᱟᱭᱤᱰ ᱨᱮᱠᱚ ᱤᱫᱤ ᱠᱮᱫᱮᱭᱟ, ᱥᱟᱱᱛ ᱡᱟᱭᱜᱟ ᱨᱮᱠᱚ ᱫᱚᱦᱚ ᱠᱮᱫᱮᱭᱟ᱾ ᱟᱨ ᱟᱪᱟᱱᱚᱠ ᱩᱱᱤ ᱫᱚ ᱟᱨᱦᱚᱸᱭ ᱵᱮᱥ ᱨᱩᱣᱟᱹᱲ ᱮᱱᱟ ᱜᱟᱛᱮ ᱠᱚ᱾ ᱟᱨ ᱵᱮᱥ ᱨᱩᱣᱟᱹᱲ ᱠᱟᱛᱮ ᱥᱟᱱᱟᱢ ᱠᱷᱚᱱ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ ᱠᱤ ᱫᱩᱵᱟᱨᱟ ᱟᱨᱦᱚᱸ ᱩᱱᱤ ᱵᱟᱹᱦᱩ ᱠᱩᱲᱤ ᱟᱨ ᱩᱱᱠᱤᱱ ᱡᱟᱶᱟᱭ ᱠᱚᱲᱟ ᱠᱚ ᱵᱟᱯᱞᱟ ᱠᱟᱜ ᱠᱤᱱᱟ᱾ ᱚᱸᱰᱮ ᱦᱚᱸ ᱟᱭᱢᱟ ᱟᱛᱳ ᱢᱚᱬᱮ ᱦᱚᱲ ᱠᱚ ᱛᱟᱦᱮᱸ ᱞᱮᱱᱟ, ᱩᱱᱠᱩ ᱥᱟᱢᱟᱝ ᱨᱮᱜᱮ ᱱᱚᱝᱠᱟᱱᱟᱜ ᱜᱷᱟᱴᱱᱟ ᱦᱚᱸ ᱦᱩᱭᱱᱟ, ᱵᱟᱹᱲᱤᱡ ᱜᱷᱟᱴᱱᱟ ᱦᱚᱸ, ᱟᱨ ᱥᱟᱹᱜᱩᱱ ᱠᱟᱹᱢᱤ ᱦᱚᱸ ᱩᱱᱠᱩ ᱥᱟᱢᱟᱝ ᱨᱮᱜᱮ ᱦᱩᱭᱱᱟ᱾ ᱜᱟᱛᱮ ᱠᱚ, ᱟᱹᱰᱤ ᱫᱩᱠ ᱵᱩᱡᱷᱟᱹᱜᱼᱟ ᱠᱤ ᱡᱟᱵ ᱱᱚᱝᱠᱟᱱᱟᱜ ᱜᱷᱟᱴᱱᱟ ᱱᱟᱣᱟ ᱵᱟᱹᱦᱩ ᱱᱟᱣᱟ ᱡᱟᱶᱟᱭ ᱥᱟᱶᱛᱮ ᱦᱩᱭᱩᱜᱼᱟ᱾ ᱜᱟᱛᱮ ᱠᱚ, ᱱᱚᱣᱟ ᱜᱷᱟᱴᱱᱟ ᱫᱤᱱ ᱠᱟᱞᱚᱢ ᱦᱚᱸ ᱢᱤᱫᱴᱮᱡ ᱥᱳᱥᱟᱞ ᱢᱤᱰᱤᱭᱟ ᱨᱮᱵᱚᱱ ᱧᱮᱞᱮᱫ ᱛᱟᱦᱮᱱᱟ, ᱡᱟᱦᱟᱸ ᱫᱚ ᱡᱟᱢᱛᱟᱲᱟ, ᱡᱷᱟᱲᱠᱷᱚᱸᱰ ᱨᱮᱱᱟᱜ ᱡᱟᱢᱛᱟᱲᱟ ᱨᱮᱱᱟᱜ ᱟᱹᱰᱤ ᱡᱚᱵᱚᱨᱡᱚᱥᱛ ᱵᱷᱤᱰᱤᱭᱳ ᱛᱟᱦᱮᱸ ᱞᱮᱱᱟ, ᱵᱷᱟᱭᱨᱟᱞᱚᱜ ᱠᱟᱱ ᱛᱟᱦᱮᱱᱟ, ᱡᱟᱦᱟᱸ ᱨᱮ ᱱᱚᱝᱠᱟ ᱜᱮ ᱮᱠᱫᱚᱢ ᱥᱮᱢ ᱴᱩ ᱥᱮᱢ ᱵᱚᱱ ᱧᱮᱞ ᱧᱟᱢ ᱞᱮᱫᱟ, ᱡᱟᱦᱟᱸ ᱨᱮ ᱡᱟᱶᱟᱭ ᱠᱚᱲᱟ ᱟᱪᱟᱱᱚᱠ ᱩᱱᱤᱭᱟᱜ ᱦᱚᱴᱚᱜ ᱯᱮᱴᱮᱨᱚᱜ ᱥᱴᱟᱨᱴ ᱮᱱ ᱛᱟᱭᱟ, ᱛᱤ ᱛᱷᱟᱨ ᱛᱷᱟᱨᱟᱜ ᱫᱷᱩᱨᱟᱹᱣ ᱮᱱ ᱛᱟᱭᱟ, ᱵᱮᱦᱳᱥ ᱮᱱᱟᱭ᱾ ᱜᱟᱛᱮ ᱠᱚ, ᱱᱚᱝᱠᱟᱱᱟᱜ ᱜᱷᱟᱴᱱᱟ ᱟᱭᱢᱟ ᱱᱤᱛᱚᱜ ᱦᱚᱲ ᱥᱟᱶᱛᱮ ᱡᱩᱲᱟᱣ ᱦᱩᱣᱟ ᱢᱮᱱᱟᱜᱼᱟ᱾ ᱟᱨ ᱜᱟᱛᱮ ᱠᱚ, ᱱᱚᱣᱟ ᱫᱚ ᱠᱳᱭ ᱵᱚᱸᱜᱟ ᱵᱩᱨᱩ ᱨᱮᱱᱟᱜ ᱠᱟᱛᱷᱟ ᱫᱚ ᱵᱟᱝ ᱠᱟᱱᱟ, ᱠᱳᱭ ᱡᱟᱫᱩ ᱴᱚᱱᱟ ᱨᱮᱱᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱢᱤᱨᱜᱤ ᱠᱟᱱᱟ᱾ ᱜᱟᱛᱮ ᱠᱚ, ᱟᱹᱰᱤ ᱢᱟᱨᱟᱝ ᱥᱟᱣᱟᱞ ᱠᱤ ᱱᱚᱣᱟ ᱢᱤᱨᱜᱤ ᱫᱚ ᱪᱮᱠᱟᱛᱮ ᱦᱚᱲ ᱧᱟᱢᱮᱫ ᱠᱚᱣᱟ? ᱜᱟᱛᱮ ᱠᱚ, ᱱᱚᱣᱟ ᱨᱮᱱᱟᱜ ᱫᱚ ᱟᱭᱢᱟ ᱠᱟᱨᱚᱱ ᱦᱩᱭ ᱫᱟᱲᱮᱭᱟᱜᱼᱟ᱾ ᱥᱟᱱᱟᱢ ᱠᱷᱚᱱ ᱞᱟᱦᱟ ᱠᱟᱨᱚᱱ ᱫᱚᱵᱚᱱ ᱵᱟᱲᱟᱭᱟ, ᱟᱨ ᱚᱱᱟ ᱫᱚ ᱦᱩᱭᱩᱜ ᱠᱟᱱᱟ ᱡᱮᱱᱮᱴᱤᱠ᱾ ᱡᱮᱱᱮᱴᱤᱠ ᱢᱚᱛᱞᱚᱵ ᱡᱮᱱᱟᱨᱮᱥᱚᱱ ᱵᱟᱭ ᱡᱮᱱᱟᱨᱮᱥᱚᱱ᱾ ᱟᱜᱟᱨ ᱢᱟᱱ ᱞᱮᱛᱮ ᱡᱟᱦᱟᱸᱭ ᱨᱮᱱ ᱵᱟᱵᱟ ᱢᱮᱱᱟᱜ ᱛᱟᱭᱟ, ᱛᱚ ᱩᱱᱤ ᱨᱮᱱ ᱜᱤᱫᱽᱨᱟᱹ ᱦᱚᱸ ᱢᱤᱨᱜᱤ ᱧᱟᱢ ᱫᱟᱲᱮᱭᱟᱭᱟ᱾ ᱫᱚᱥᱟᱨ ᱠᱟᱨᱚᱱ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱥᱤᱨ ᱯᱟᱨ ᱪᱳᱴ ᱞᱟᱜᱽᱱᱟ, ᱢᱚᱛᱞᱚᱵ ᱠᱟᱵᱷᱤ ᱠᱟᱵᱷᱟᱨ ᱵᱚᱦᱚᱜ ᱨᱮᱢ ᱵᱟᱡᱟᱣ ᱮᱱᱟ ᱢᱮᱱᱠᱷᱟᱱ ᱡᱳᱨ ᱛᱮ, ᱛᱚ ᱚᱱᱟ ᱠᱟᱨᱚᱱ ᱛᱮᱦᱚᱸ ᱢᱤᱨᱜᱤ ᱥᱟᱵ ᱫᱟᱲᱮᱭᱟᱠᱚᱣᱟ ᱦᱚᱲ᱾ ᱩᱥᱠᱮ ᱵᱟᱫ ᱛᱮᱥᱟᱨ ᱡᱟᱦᱟᱸ ᱠᱟᱨᱚᱱ ᱦᱩᱭᱩᱜ ᱠᱟᱱᱟ ᱜᱟᱛᱮ ᱠᱚ, ᱚᱱᱟ ᱫᱚ ᱵᱨᱮᱱ ᱨᱮ ᱤᱱᱯᱷᱮᱠᱥᱚᱱ᱾ ᱠᱟᱵᱷᱤ ᱠᱟᱵᱷᱟᱨ ᱫᱤᱢᱟᱜᱽ ᱨᱮ ᱦᱚᱲᱟᱜ ᱤᱱᱯᱷᱮᱠᱥᱚᱱ ᱦᱩᱭᱩᱜ ᱛᱟᱦᱮᱱᱟ, ᱟᱨ ᱡᱟᱦᱟᱸ ᱤᱱᱯᱷᱮᱠᱥᱚᱱ ᱠᱤ ᱣᱟᱡᱟᱦ ᱛᱮ ᱦᱚᱲ ᱢᱤᱨᱜᱤ ᱞᱮᱠᱟᱱᱟᱜ ᱵᱤᱢᱟᱨᱤ ᱦᱚᱸ ᱧᱟᱢ ᱠᱚ ᱛᱟᱦᱮᱱᱟ᱾ ᱪੌᱛᱷᱟ ᱡᱟᱦᱟᱸ ᱠᱟᱨᱚᱱ ᱦᱩᱭᱩᱜ ᱠᱟᱱᱟ ᱜᱟᱛᱮ ᱠᱚ, ᱚᱱᱟ ᱫᱚ ᱦᱩᱭᱩᱜ ᱠᱟᱱᱟ ᱥᱴᱨᱳᱠ ᱭᱟ ᱴᱤᱭᱩᱢᱟᱨ᱾ ᱠᱟᱵᱷᱤ ᱠᱟᱵᱷᱤ ᱦᱚᱲᱟᱜ ᱵᱨᱮᱱ ᱨᱮ ᱵᱨᱮᱱ ᱥᱴᱨᱳᱠ ᱦᱤᱡᱩᱜ ᱛᱟᱦᱮᱱᱟ ᱭᱟ ᱛᱚ ᱴᱤᱭᱩᱢᱟᱨ ᱦᱩᱭᱩᱜ ᱛᱟᱦᱮᱱᱟ, ᱡᱟᱦᱟᱸ ᱣᱟᱡᱟᱦ ᱛᱮ ᱩᱱᱠᱩ ᱫᱚ ᱢᱤᱨᱜᱤ ᱞᱮᱠᱟᱱ ᱵᱤᱢᱟᱨᱤ ᱦᱚᱸ ᱧᱟᱢ ᱫᱟᱲᱮᱭᱟᱠᱚᱣᱟ᱾ ᱜᱟᱛᱮ ᱠᱚ, ᱱᱚᱣᱟ ᱨᱮᱱᱟᱜ ᱤᱞᱟᱡᱽ ᱫᱚ ᱢᱮᱱᱟᱜᱼᱟ ᱥᱮ ᱵᱟᱝ, ᱥᱟᱱᱟᱢ ᱠᱷᱚᱱ ᱢᱟᱨᱟᱝ ᱥᱟᱣᱟᱞ ᱱᱚᱣᱟ ᱠᱟᱱᱟ᱾ ᱜᱟᱛᱮ ᱠᱚ, ᱢᱤᱨᱜᱤ ᱫᱚ ᱢᱤᱫᱴᱮᱱ ᱚᱱᱠᱟᱱᱟᱜ ᱵᱤᱢᱟᱨᱤ ᱠᱟᱱᱟ, ᱡᱟᱦᱟᱸ ᱫᱚ ᱦᱚᱲ ᱥᱟᱶᱛᱮ ᱦᱟᱛ ᱢᱤᱞᱟᱹᱣ ᱛᱮ, ᱦᱚᱲ ᱥᱟᱶᱛᱮ ᱫᱩᱲᱩᱵ ᱛᱤᱸᱜᱩᱱ ᱛᱮ, ᱩᱱᱤ ᱥᱟᱶᱛᱮ ᱜᱟᱞᱢᱟᱨᱟᱜ ᱛᱮ ᱭᱟ ᱩᱱᱤ ᱥᱟᱶᱛᱮ ᱫᱟᱠᱟ ᱡᱚᱢ ᱛᱮ ᱢᱤᱨᱜᱤ ᱞᱮᱠᱟᱱᱟᱜ ᱵᱤᱢᱟᱨᱤ ᱫᱚ ᱵᱟᱝ ᱯᱷᱟᱹᱭᱞᱟᱹᱜ ᱛᱟᱦᱮᱱᱟ᱾ ᱜᱟᱛᱮ ᱠᱚ, ᱱᱚᱣᱟ ᱫᱚ ᱢᱤᱫᱴᱮᱱ ᱠᱳᱭ ᱥᱚᱝᱠᱨᱚᱢᱚᱱ ᱵᱤᱢᱟᱨᱤ ᱫᱚ ᱵᱟᱝ ᱠᱟᱱᱟ᱾ ᱱᱚᱣᱟ ᱫᱚ ᱥᱤᱨᱯ ᱟᱨ ᱥᱤᱨᱯ ᱵᱨᱮᱱ ᱠᱷᱚᱱ ᱡᱩᱲᱟ ᱦᱩᱣᱟ ᱢᱮᱱᱟᱜ ᱢᱤᱫᱴᱮᱱ ᱡᱮᱱᱮᱴᱤᱠᱥ ᱦᱩᱭ ᱫᱟᱲᱮᱭᱟᱜᱼᱟ, ᱞᱮᱠᱤᱱ ᱱᱚᱣᱟ ᱫᱚ ᱥᱚᱝᱠᱨᱚᱢᱚᱱ ᱵᱤᱢᱟᱨᱤ ᱫᱚ ᱵᱟᱝ ᱠᱟᱱᱟ᱾ ᱜᱟᱛᱮ ᱠᱚ, ᱟᱭᱢᱟ ᱜᱟᱱ ᱢᱤᱛᱷ ᱯᱷᱟᱹᱭᱞᱟᱹᱣ ᱠᱟᱱᱟ ᱟᱵᱚᱣᱟᱜ ᱥᱚᱢᱟᱡᱽ ᱨᱮ ᱠᱤ ᱡᱟᱦᱟᱸᱭ ᱢᱤᱨᱜᱤ ᱢᱮᱱᱟᱜ ᱛᱟᱭᱟ ᱩᱱᱤ ᱥᱟᱶᱛᱮᱢ ᱫᱩᱲᱩᱵ ᱮᱱᱟ ᱢᱮᱱᱠᱷᱟᱱ, ᱩᱱᱤ ᱥᱟᱶᱛᱮ ᱦᱟᱛ ᱮᱢ ᱢᱤᱞᱟᱹᱣ ᱠᱮᱫᱟ ᱢᱮᱱᱠᱷᱟᱱ ᱟᱢ ᱴᱷᱮᱱ ᱦᱚᱸ ᱢᱤᱨᱜᱤ ᱦᱮᱡ ᱫᱟᱲᱮᱭᱟᱜᱼᱟ, ᱞᱮᱠᱤᱱ ᱱᱚᱝᱠᱟᱱᱟᱜ ᱠᱳᱭ ᱠᱟᱛᱷᱟ ᱫᱚ ᱵᱟᱹᱱᱩᱜᱼᱟ ᱜᱟᱛᱮ ᱠᱚ᱾ ᱱᱚᱣᱟ ᱢᱮᱰᱤᱠᱮᱞ ᱥᱟᱭᱮᱱᱥ ᱫᱚ ᱥᱟᱨᱟᱥᱟᱨ ᱱᱚᱣᱟ ᱢᱤᱛᱷ ᱫᱚ ᱜᱟᱞᱟᱛ ᱜᱮ ᱢᱮᱛᱟᱜ ᱠᱟᱱᱟ᱾ ᱜᱟᱛᱮ ᱠᱚ, ᱟᱨ ᱢᱤᱫᱴᱮᱱ ᱟᱹᱰᱤ ᱤᱢᱯᱚᱨᱴᱮᱱᱴ ᱠᱟᱛᱷᱟ, ᱟᱜᱟᱨ ᱡᱟᱦᱟᱸᱭ ᱦᱚᱲ ᱢᱤᱨᱜᱤ ᱧᱟᱢ ᱠᱟᱫᱮᱭᱟ ᱛᱚ ᱩᱱᱤ ᱪᱮᱠᱟ ᱛᱮᱵᱚᱱ ᱵᱟᱲᱟᱭᱮᱭᱟ? ᱜᱟᱛᱮ ᱠᱚ, ᱩᱱᱤ ᱟᱪᱟᱱᱚᱠ ᱩᱱᱤ ᱥᱤᱨ ᱮ ᱚᱨᱮᱭᱟ, ᱩᱱᱤᱭᱟᱜ ᱥᱚᱨᱤᱨ ᱨᱮ ᱟᱭᱢᱟ ᱞᱮᱠᱟᱱᱟᱜ ᱡᱷᱟᱴᱠᱟ ᱦᱮᱡ ᱫᱟᱲᱮᱭᱟᱜᱼᱟ, ᱭᱟ ᱛᱚ ᱩᱱᱤᱭᱟᱜ ᱢᱚᱪᱟ ᱠᱷᱚᱱ ᱟᱭᱢᱟ ᱜᱟᱱ ᱯᱷᱚᱛᱚ ᱩᱰᱩᱠᱚᱜᱼᱟ᱾ ᱱᱚᱜᱼᱚᱭ ᱱᱚᱣᱟ ᱢᱤᱨᱜᱤ ᱨᱮᱱᱟᱜ ᱢᱮᱱ ᱞᱚᱪᱷᱚᱱ ᱫᱚ ᱦᱩᱭᱩᱜ ᱠᱟᱱᱟ᱾ ᱜᱟᱛᱮ ᱠᱚ, ᱡᱟᱹᱨᱩᱨᱤ ᱵᱟᱹᱱᱩᱜᱼᱟ ᱠᱤ ᱦᱟᱨᱮᱠ ᱤᱱᱥᱟᱱ ᱥᱟᱶᱛᱮ ᱥᱟᱱᱟᱢ ᱥᱤᱢᱴᱚᱢ ᱦᱤᱡᱩᱜᱼᱟ, ᱞᱮᱠᱤᱱ ᱠᱩᱪ ᱦᱚᱲ ᱥᱟᱶᱛᱮ ᱫᱚ ᱠᱩᱪ ᱥᱤᱢᱴᱚᱢ ᱫᱚ ᱟᱵᱚ ᱵᱚᱱ ᱧᱮᱞ ᱧᱟᱢᱟ᱾ ᱜᱟᱛᱮ ᱠᱚ, ᱠᱩᱪ ᱫᱮᱨ ᱵᱟᱫ ᱜᱮ, ᱟᱜᱟᱨ 5 ᱢᱤᱱᱤᱴ ᱵᱟᱫ ᱜᱮ ᱱᱚᱣᱟ ᱨᱮᱱᱟᱜ ᱟᱥᱟᱨ ᱫᱚ ᱟᱵᱚᱣᱟᱜ ᱵᱚᱰᱤ ᱠᱷᱚᱱ ᱵᱤᱞᱠᱩᱞ ᱪᱟᱵᱟᱜ ᱛᱟᱦᱮᱱᱟ, ᱪᱮᱫᱟᱜ ᱥᱮ ᱱᱚᱣᱟ ᱨᱮᱱᱟᱜ ᱫᱚᱨᱟ ᱫᱚ 5 ᱢᱤᱱᱤᱴ ᱭᱟ 10 ᱢᱤᱱᱤᱴ ᱞᱟᱹᱜᱤᱫ ᱦᱩᱭᱩᱜ ᱛᱟᱦᱮᱱᱟ᱾ ᱜᱟᱛᱮ ᱠᱚ, ᱟᱜᱟᱨ ᱱᱚᱣᱟ ᱠᱷᱚᱱ ᱡᱟᱫᱟ ᱴᱟᱭᱤᱢ ᱦᱟᱹᱵᱤᱡ ᱱᱚᱣᱟ ᱥᱴᱮ ᱫᱟᱭ, ᱦᱚᱲᱟᱜ ᱦᱚᱲᱢᱚ ᱨᱮ ᱛᱟᱦᱮᱱ ᱠᱟᱱᱟ, ᱛᱚ ᱱᱚᱣᱟ ᱫᱚ ᱟᱢ ᱰᱚᱠᱴᱚᱨ ᱴᱷᱮᱱ ᱪᱟᱞᱟᱣ ᱠᱟᱛᱮᱢ ᱧᱮᱞ ᱦᱚᱪᱚ ᱫᱟᱲᱮᱭᱟᱜᱼᱟ, ᱛᱟᱵ ᱜᱮ ᱱᱚᱣᱟ ᱨᱮᱱᱟᱜ ᱩᱯᱪᱟᱨ ᱫᱚ ᱦᱩᱭ ᱫᱟᱲᱮᱭᱟᱜᱼᱟ᱾ ᱜᱟᱛᱮ ᱠᱚ, ᱟᱵᱚ ᱥᱟᱱᱛᱟᱞ ᱥᱚᱢᱟᱡᱽ ᱨᱮᱱ ᱟᱭᱢᱟ ᱜᱟᱱ ᱦᱟᱲᱟᱢ ᱦᱚᱲ ᱠᱚ ᱱᱚᱣᱟ ᱫᱚ ᱡᱤᱣᱮᱫ ᱠᱟᱨᱚᱱ ᱢᱮᱱᱛᱮ ᱦᱚᱸᱠᱚ ᱵᱟᱲᱟᱭᱟ᱾ ᱜᱟᱛᱮ ᱠᱚ, ᱟᱯᱮ ᱥᱮᱫ ᱪᱮᱫ ᱠᱚ ᱢᱮᱛᱟᱜᱼᱟ ᱱᱚᱣᱟ ᱵᱤᱢᱟᱨᱤ ᱫᱚ? ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱦᱟᱸᱜ ᱡᱟᱹᱨᱩᱲ ᱯᱮ ᱞᱟᱹᱭ ᱛᱟᱵᱚᱱᱟ᱾ ᱛᱤᱦᱤᱧ ᱟᱵᱚᱣᱟᱜ ᱥᱟᱱᱛᱟᱞ ᱥᱚᱢᱟᱡᱽ ᱨᱮ ᱟᱜᱟᱨ ᱡᱟᱦᱟᱸᱭ ᱢᱤᱨᱜᱤ ᱧᱟᱢ ᱠᱮᱫᱮᱭᱟ, ᱢᱮᱱᱠᱷᱟᱱ ᱫᱚ ᱦᱚᱲ ᱠᱚ ᱢᱮᱱᱟ ᱩᱱᱤ ᱫᱚ ᱵᱚᱸᱜᱟᱭ ᱥᱟᱵ ᱠᱟᱫᱮᱭᱟ᱾ ᱟᱭᱢᱟ ᱜᱟᱱ ᱥᱚᱠᱟ ᱴᱷᱮᱡ, ᱚᱡᱷᱟ ᱴᱷᱮᱡ ᱠᱚ ᱤᱫᱤᱭᱮᱭᱟ ᱟᱨ ᱩᱱᱤ ᱠᱚ ᱚᱝ ᱦᱚᱪᱚᱭᱮᱭᱟ, ᱡᱷᱟᱲ ᱯᱷᱩᱸᱠ ᱦᱚᱪᱚᱭᱮᱭᱟ ᱠᱚ᱾ ᱞᱮᱠᱤᱱ ᱜᱟᱛᱮ ᱠᱚ, ᱥᱟᱹᱦᱤ ᱴᱨᱤᱴᱢᱮᱱᱴ ᱱᱚᱣᱟ ᱫᱚ ᱵᱟᱝ ᱠᱟᱱᱟ᱾ ᱪᱮᱫᱟᱜ ᱥᱮ ᱥᱟᱹᱦᱤ ᱴᱨᱤᱴᱢᱮᱱᱴ ᱫᱚ ᱦᱩᱭᱩᱜ ᱠᱟᱱᱟ ᱢᱤᱫᱴᱮᱡ ᱢᱮᱰᱤᱠᱮᱞ ᱴᱨᱤᱴᱢᱮᱱᱴ, ᱡᱟᱦᱟᱸ ᱫᱚ ᱥᱟᱹᱦᱤ, ᱱᱚᱣᱟ ᱨᱮᱱᱟᱜ ᱥᱟᱹᱦᱤ ᱴᱟᱭᱤᱢ ᱨᱮ ᱟᱜᱟᱨ ᱦᱚᱲᱟᱜ ᱩᱯᱪᱟᱨ ᱦᱩᱭᱱᱟ, ᱢᱮᱱᱠᱷᱟᱱ ᱫᱚ ᱢᱤᱨᱜᱤ ᱞᱮᱠᱟᱱᱟᱜ ᱵᱤᱢᱟᱨᱤ ᱠᱷᱚᱱ ᱦᱚᱲ ᱵᱟᱦᱟᱨ ᱦᱮᱡ ᱫᱟᱲᱮᱭᱟᱜᱼᱟ ᱟᱨ ᱩᱱᱤᱭᱮ ᱵᱟᱧᱪᱟᱣ ᱫᱟᱲᱮᱭᱟᱜᱼᱟ, ᱩᱱᱤᱭᱟᱜ ᱡᱤᱱᱫᱮᱜᱤ ᱵᱟᱧᱪᱟᱣ ᱫᱟᱲᱮᱭᱟᱜᱼᱟ᱾ ᱜᱟᱛᱮ ᱠᱚ, ᱡᱟᱫᱟᱛᱟᱨ ᱱᱚᱣᱟ ᱵᱤᱢᱟᱨᱤ ᱨᱮᱫᱚ ᱦᱚᱲᱟᱜ ᱡᱤᱣᱤ ᱫᱚ ᱵᱟᱝ ᱪᱟᱞᱟᱜ ᱠᱟᱱᱟ, ᱞᱮᱠᱤᱱ ᱠᱟᱹᱭ ᱵᱟᱨ ᱚᱱᱠᱟᱱᱟᱜ ᱠᱚᱱᱰᱤᱥᱚᱱ ᱨᱮ ᱦᱚᱲ ᱢᱤᱨᱜᱤ ᱧᱟᱢ ᱠᱚ ᱛᱟᱦᱮᱱᱟ, ᱡᱟᱦᱟᱸ ᱫᱚ ᱩᱱ ᱴᱟᱭᱤᱢ ᱨᱮ ᱩᱱᱤ ᱦᱳ ᱥᱟᱠᱛᱟ ᱦᱟᱭ ᱰᱨᱟᱭᱵᱷᱤᱝ ᱫᱟᱭ, ᱭᱟ ᱛᱚ ᱦᱳ ᱥᱟᱠᱛᱟ ᱦᱟᱭ ᱩᱱᱤ ᱥᱩᱭᱢᱤᱝ ᱫᱟᱭ, ᱭᱟ ᱛᱚ ᱦᱳ ᱥᱟᱠᱛᱟ ᱦᱟᱭ ᱩᱱᱤ ᱫᱟᱨᱮ ᱨᱮ ᱫᱮᱡ ᱠᱟᱱᱟ᱾ ᱛᱚ ᱚᱱᱠᱟᱱ ᱴᱟᱭᱤᱢ ᱨᱮ ᱟᱜᱟᱨ ᱢᱟᱱ ᱞᱚ ᱡᱟᱦᱟᱸ ᱯᱟᱨᱥᱚᱱ ᱢᱤᱨᱜᱤ ᱧᱟᱢ ᱠᱮᱫᱮᱭᱟ, ᱢᱮᱱᱠᱷᱟᱱ ᱛᱚ ᱩᱱᱤᱭᱟᱜ ᱜᱚᱡᱚᱜ ᱫᱚ ᱱᱤᱥᱪᱤᱛ ᱜᱮᱛᱟᱭᱟ᱾ ᱜᱟᱛᱮ ᱠᱚ, ᱪᱮᱫ ᱞᱮᱠᱟᱱ ᱥᱛᱷᱤᱛᱤ ᱨᱮ ᱩᱱᱤ ᱧᱩᱨᱩᱜᱼᱟᱭ, ᱪᱮᱫᱟᱜ ᱥᱮ ᱩᱱ ᱥᱚᱢᱚᱭ ᱨᱮ ᱩᱱᱤ ᱫᱚ ᱚᱠᱚᱭ ᱦᱳᱥ ᱨᱮ ᱵᱟᱭ ᱛᱟᱦᱮᱱᱟ᱾ ᱛᱚ ᱱᱚᱣᱟ ᱥᱟᱱᱟᱢ ᱠᱷᱚᱱ ᱢᱤᱫᱴᱮᱱ ᱢᱮᱱ ᱠᱟᱨᱚᱱ ᱦᱩᱭᱩᱜ ᱠᱟᱱᱟ ᱜᱟᱛᱮ ᱠᱚ᱾ ᱛᱚ ᱚᱱᱟᱛᱮ ᱫᱷᱮᱭᱟᱱ ᱫᱚᱦᱚᱭ ᱨᱮᱱᱟᱜ ᱡᱚᱨᱩᱨᱚᱛ ᱢᱮᱱᱟᱜᱼᱟ, ᱥᱟᱹᱦᱤ ᱴᱟᱭᱤᱢ ᱨᱮ ᱥᱟᱹᱦᱤ ᱩᱯᱪᱟᱨ᱾ ᱜᱟᱛᱮ ᱠᱚ, ᱟᱨ ᱢᱤᱫᱴᱮᱱ ᱟᱹᱰᱤ ᱤᱢᱯᱚᱨᱴᱮᱱᱴ ᱥᱟᱣᱟᱞ, ᱟᱜᱟᱨ ᱡᱟᱦᱟᱸᱭ ᱦᱚᱲ ᱢᱤᱨᱜᱤ ᱧᱟᱢ ᱠᱮᱫᱮᱭᱟ, ᱢᱮᱱᱠᱷᱟᱱ ᱩᱱ ᱥᱚᱢᱚᱭ ᱨᱮ ᱩᱱᱤ ᱥᱟᱶᱛᱮ ᱪᱮᱫ ᱵᱚᱱ ᱪᱤᱠᱟᱭᱟ? ᱜᱟᱛᱮ ᱠᱚ, ᱥᱟᱱᱟᱢ ᱠᱷᱚᱱ ᱞᱟᱦᱟ ᱨᱮ ᱟᱜᱟᱨ ᱩᱱᱤ ᱵᱷᱤᱲ ᱵᱷᱟᱲ ᱮᱞᱟᱠᱟ ᱨᱮ ᱢᱮᱱᱟᱭ ᱠᱷᱟᱱ, ᱩᱱᱤ ᱚᱱᱠᱟᱱ ᱡᱟᱭᱜᱟ ᱨᱮ ᱥᱟᱭᱤᱰ ᱨᱮᱵᱚᱱ ᱤᱫᱤᱭᱟ, ᱡᱟᱦᱟᱸ ᱫᱚ ᱠᱷᱩᱞᱟ ᱡᱟᱭᱜᱟ ᱠᱟᱱᱟ᱾ ᱚᱸᱰᱮ ᱤᱫᱤ ᱠᱟᱛᱮ ᱩᱱᱤᱭᱟᱜ ᱡᱟᱦᱟᱸ ᱠᱟᱯᱲᱟ ᱵᱚᱱ ᱢᱮᱱᱟᱜ ᱛᱟᱭᱟ, ᱚᱱᱟ ᱵᱚᱱ ᱰᱷᱤᱞᱟ ᱠᱟᱛᱟᱭᱟ, ᱡᱮᱭᱥᱮ ᱠᱤ ᱵᱮᱞᱴ ᱣᱟᱜᱮᱨᱟ ᱦᱩᱭᱱᱟ᱾ ᱩᱥᱠᱮ ᱵᱟᱫ ᱩᱱᱤᱭᱟᱜ ᱵᱚᱦᱚᱜ ᱞᱟᱛᱟᱨ ᱨᱮ ᱚᱱᱠᱟᱱᱟᱜ ᱠᱟᱯᱲᱟ ᱵᱚᱱ ᱫᱚᱦᱚᱭᱟ, ᱡᱟᱦᱟᱸ ᱫᱚ ᱢᱩᱞᱟᱭᱚᱢ ᱟᱨ ᱛᱟᱹᱠᱤᱭᱟ ᱞᱮᱠᱟᱭ ᱵᱩᱡᱷᱟᱹᱣ ᱪᱮ᱾ ᱜᱟᱛᱮ ᱠᱚ, ᱩᱱᱤ ᱫᱚ ᱢᱤᱫᱴᱮᱱ ᱚᱱᱠᱟᱱ ᱡᱟᱭᱜᱟ ᱨᱮᱵᱚᱱ ᱫᱚᱦᱚᱭᱮᱭᱟ, ᱡᱟᱦᱟᱸ ᱨᱮ ᱡᱟᱫᱟᱛᱟᱨ ᱢᱚᱛᱞᱚᱵ ᱠᱷᱩᱞᱤ ᱦᱟᱣᱟ ᱧᱟᱢ ᱢᱟ, ᱟᱨ ᱩᱱᱤ ᱡᱟᱵ ᱛᱟᱠ ᱵᱟᱵᱚᱱ ᱵᱟᱹᱜᱤᱭᱮᱭᱟ, ᱡᱟᱵ ᱛᱟᱠ ᱩᱱᱤᱭᱟᱜ ᱦᱳᱥ ᱵᱟᱝ ᱦᱤᱡᱩᱜ ᱢᱟ᱾ ᱱᱚᱣᱟ ᱠᱚ ᱩᱯᱪᱟᱨ ᱠᱟᱛᱮ ᱜᱟᱛᱮ ᱠᱚ, ᱩᱱᱤᱭᱟᱜ ᱠᱩᱪ ᱥᱮᱠᱮᱱᱰ ᱟᱵᱚ ᱩᱱᱤ ᱵᱚᱱ ᱦᱮᱞᱯ ᱫᱟᱲᱮᱭᱟᱭᱟ᱾ ᱛᱚ ᱜᱟᱛᱮ ᱠᱚ, ᱱᱚᱜᱼᱚᱭ ᱱᱚᱣᱟ ᱫᱷᱮᱭᱟᱱ ᱯᱮ ᱫᱚᱦᱚᱭ ᱛᱟᱵᱚᱱᱟ᱾ ᱜᱟᱛᱮ ᱠᱚ, ᱢᱤᱨᱜᱤ ᱫᱚ ᱠᱳᱭ ᱠᱚᱢᱡᱳᱨᱤ ᱫᱚ ᱵᱟᱝ ᱠᱟᱱᱟ, ᱱᱚᱣᱟ ᱫᱚ ᱢᱤᱫᱴᱮᱱ ᱵᱤᱢᱟᱨᱤ ᱠᱟᱱᱟ, ᱡᱟᱦᱟᱸ ᱠᱷᱚᱱ ᱵᱚᱛᱚᱨᱚᱜ ᱨᱮᱱᱟᱜ ᱡᱚᱨᱩᱨᱚᱛ ᱫᱚ ᱵᱟᱝ, ᱱᱚᱣᱟ ᱠᱷᱚᱱ ᱛᱟᱯᱟᱢ ᱟᱨ ᱵᱩᱡᱷᱟᱹᱣ ᱨᱮᱱᱟᱜ ᱡᱚᱨᱩᱨᱚᱛ ᱢᱮᱱᱟᱜᱼᱟ᱾ ᱜᱟᱛᱮ ᱠᱚ, ᱛᱤᱦᱤᱧ ᱟᱵᱚᱣᱟᱜ ᱥᱟᱱᱛᱟᱞ ᱥᱚᱢᱟᱡᱽ ᱨᱮ ᱟᱭᱢᱟ ᱜᱟᱱ ᱦᱚᱲ ᱱᱚᱣᱟ ᱵᱟᱨᱮᱛᱮ ᱟᱭᱢᱟ ᱪᱤᱡᱽ ᱵᱟᱠᱚ ᱵᱟᱲᱟᱭᱟ᱾ ᱛᱚ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱥᱮᱭᱟᱨ ᱠᱚᱯᱮ ᱩᱱᱠᱩ ᱦᱚᱲ ᱡᱟᱦᱟᱸ ᱫᱚ ᱟᱵᱚᱣᱟᱜ ᱥᱟᱱᱛᱟᱞ ᱥᱚᱢᱟᱡᱽ ᱠᱷᱚᱱ ᱠᱚ ᱵᱤᱞᱚᱝ ᱫᱟ, ᱡᱟᱦᱟᱸ ᱟᱵᱚᱣᱟᱜ ᱥᱟᱱᱛᱟᱞᱤ ᱵᱷᱟᱥᱟ ᱠᱚ ᱵᱩᱡᱷᱟᱹᱣ ᱫᱟ᱾ ᱜᱟᱛᱮ ᱠᱚ, ᱛᱤᱦᱤᱧ ᱩᱱᱤ ᱡᱟᱦᱟᱸ ᱡᱟᱶᱟᱭ ᱠᱚᱲᱟᱭ ᱛᱟᱦᱮᱸ ᱞᱮᱱᱟ, ᱩᱱᱤ ᱥᱟᱶᱛᱮ ᱪᱮᱫ ᱦᱩᱭᱱᱟ, ᱫᱮᱞᱟ ᱵᱚᱱ ᱵᱟᱲᱟᱭᱟ᱾ ᱜᱟᱛᱮ ᱠᱚ, ᱩᱱᱤ ᱡᱟᱵ ᱢᱤᱨᱜᱤ ᱞᱮᱠᱟ ᱥᱟᱵ ᱠᱮᱫᱮᱭᱟ, ᱩᱱᱤ ᱟᱬᱜᱚ ᱠᱮᱫᱮᱭᱟ ᱠᱚ ᱟᱨ ᱥᱟᱭᱤᱰ ᱨᱮᱠᱚ ᱤᱫᱤ ᱠᱮᱫᱮᱭᱟ, ᱟᱨ ᱥᱟᱭᱤᱰ ᱨᱮ ᱤᱫᱤ ᱠᱟᱛᱮ ᱠᱩᱪ ᱥᱚᱢᱚᱭ ᱵᱟᱫ ᱩᱱᱤ ᱟᱪᱟᱱᱚᱠ ᱢᱚᱛᱞᱚᱵ ᱵᱮᱥ ᱨᱩᱣᱟᱹᱲ ᱮᱱᱟ ᱟᱨ ᱞᱟᱦᱟ ᱞᱮᱠᱟ ᱩᱱᱤ ᱫᱚ ᱟᱨᱦᱚᱸ ᱵᱤᱦᱮᱵᱽ ᱮ ᱥᱴᱟᱨᱴ ᱠᱮᱫᱟ᱾ ᱜᱟᱛᱮ ᱠᱚ, ᱚᱱᱟ ᱛᱟᱭᱚᱢ ᱩᱱᱤᱭᱟᱜ ᱵᱟᱯᱞᱟ ᱦᱩᱭᱱᱟ ᱟᱨ ᱩᱱᱤ ᱵᱟᱹᱦᱩ ᱠᱩᱲᱤ ᱩᱱᱤ ᱡᱟᱶᱟᱭ ᱜᱮ ᱟᱨᱦᱚᱸ ᱥᱤᱸᱫᱩᱨ ᱫᱟᱱ ᱩᱱᱠᱤᱱᱟᱜ ᱦᱩᱭᱱᱟ᱾ ᱞᱮᱠᱤᱱ ᱜᱟᱛᱮ ᱠᱚ, ᱩᱱ ᱥᱚᱢᱚᱭ ᱦᱚᱸ ᱵᱟᱹᱲᱤᱡ ᱥᱚᱢᱚᱭ ᱨᱮᱦᱚᱸ ᱟᱛᱳ ᱦᱚᱲ ᱠᱚ ᱛᱟᱦᱮᱸ ᱞᱮᱱᱟ, ᱢᱚᱬᱮ ᱦᱚᱲ ᱠᱚ ᱛᱟᱦᱮᱸ ᱞᱮᱱᱟ, ᱟᱨ ᱡᱟᱦᱟᱸ ᱵᱮᱥ ᱥᱚᱢᱚᱭ ᱨᱮᱦᱚᱸ ᱡᱚᱛᱚ ᱦᱚᱲ ᱠᱚ ᱛᱟᱦᱮᱸ ᱞᱮᱱ ᱜᱮᱭᱟ ᱜᱟᱛᱮ ᱠᱚ᱾ ᱛᱚ ᱩᱱᱠᱩᱣᱟᱜ ᱥᱩᱡᱽ ᱵᱩᱡᱽ ᱟᱨ ᱩᱱᱠᱩᱣᱟᱜ ᱥᱚᱢᱟᱡᱽᱫᱟᱨᱤ ᱛᱮ ᱩᱱᱤ ᱡᱟᱶᱟᱭ ᱠᱚᱲᱟ ᱫᱚᱭ ᱢᱚᱡᱽ ᱨᱩᱣᱟᱹᱲᱮᱱ ᱛᱟᱵᱚᱱᱟ᱾ ᱜᱟᱛᱮ ᱠᱚ, ᱡᱟᱫᱟᱛᱟᱨ ᱱᱚᱝᱠᱟᱱᱟᱜ ᱠᱮᱥ ᱨᱮᱫᱚ ᱦᱚᱲ ᱛᱩᱨᱟᱹᱱᱛ ᱜᱮᱠᱚ ᱵᱮᱥᱚᱜ ᱛᱟᱦᱮᱱᱟ, ᱞᱮᱠᱤᱱ ᱛᱩᱨᱟᱹᱱᱛ ᱠᱚ ᱵᱮᱥᱚᱜ ᱚᱱᱟ ᱢᱚᱛᱞᱚᱵ ᱫᱚ ᱵᱟᱝ ᱠᱟᱱᱟ ᱠᱤ ᱱᱚᱣᱟ ᱨᱮᱱᱟᱜ ᱤᱞᱟᱡᱽ ᱭᱟ ᱨᱟᱱ ᱵᱟᱵᱚᱱ ᱪᱟᱞᱟᱣᱟ᱾ ᱱᱚᱣᱟ ᱨᱮᱱᱟᱜ ᱨᱟᱱ ᱪᱟᱞᱟᱣ ᱭᱟ ᱤᱞᱟᱡᱽ ᱵᱚᱦᱚᱛ ᱡᱟᱫᱟ ᱴᱨᱤᱴᱢᱮᱱᱴ ᱡᱟᱹᱨᱩᱨᱤ ᱜᱮᱭᱟ᱾ ᱜᱟᱛᱮ ᱠᱚ, ᱱᱚᱣᱟ ᱡᱟᱦᱟᱸ ᱜᱷᱟᱴᱱᱟ ᱛᱟᱦᱮᱸ ᱞᱮᱱᱟ ᱵᱤᱦᱟᱨ ᱨᱮᱱᱟᱜ ᱯᱩᱨᱱᱤᱭᱟ, ᱯᱩᱨᱱᱤᱭᱟ ᱨᱮᱱᱟᱜ ᱢᱤᱫᱴᱮᱡ ᱥᱟᱱᱛᱷᱟᱞ ᱟᱛᱳ ᱨᱮᱱᱟᱜ ᱜᱷᱟᱴᱱᱟ ᱠᱟᱱᱟ, ᱡᱟᱦᱟᱸ ᱨᱮ ᱢᱤᱫᱴᱮᱡ ᱡᱟᱶᱟᱭ ᱠᱚᱲᱟ ᱥᱤᱸᱫᱩᱨ ᱫᱟᱱ ᱜᱷᱟᱹᱲᱤ ᱜᱮ ᱟᱪᱟᱱᱚᱠ ᱮ ᱵᱮᱦᱳᱥ ᱴᱟᱭᱤᱯ ᱱᱟ, ᱟᱨ ᱚᱱᱟ ᱫᱚ ᱥᱤᱨᱯ ᱚᱨ ᱥᱤᱨᱯ ᱢᱤᱫᱴᱮᱡ ᱠᱟᱨᱚᱱ ᱛᱟᱦᱮᱸ ᱞᱮᱱᱟ ᱜᱟᱛᱮ ᱠᱚ, ᱢᱤᱨᱜᱤ ᱛᱟᱦᱮᱸ ᱞᱮᱱᱟ, ᱮᱴᱟᱜᱟᱜ ᱠᱳᱭ ᱠᱟᱨᱚᱱ ᱫᱚ ᱵᱟᱹᱱᱩᱜᱼᱟ᱾ ᱜᱟᱛᱮ ᱠᱚ, ᱟᱭᱢᱟ ᱜᱟᱱ ᱦᱚᱲ ᱠᱚ ᱢᱮᱱᱟ ᱠᱤ ᱚᱱᱟ ᱟᱥᱯᱟᱥ ᱨᱮ ᱦᱚᱲ ᱠᱚ ᱧᱮᱞ ᱠᱷᱟᱱ ᱱᱚᱣᱟ ᱵᱷᱤᱰᱤᱭᱳ ᱠᱚ ᱢᱮᱱᱟ, ᱱᱩᱭ ᱱᱚᱣᱟ ᱠᱷᱚᱱ ᱞᱟᱦᱟᱨᱮ ᱵᱟᱞᱮ ᱵᱟᱲᱟᱭᱟ ᱠᱤ ᱱᱚᱝᱠᱟᱱᱟᱜ ᱵᱤᱢᱟᱨᱤ ᱢᱮᱱᱟᱜ ᱛᱟᱭᱟ᱾ ᱜᱟᱛᱮ ᱠᱚ, ᱱᱚᱣᱟ ᱵᱤᱢᱟᱨᱤ ᱫᱚ ᱦᱚᱲᱟᱜ ᱦᱚᱲᱢᱚ ᱨᱮ ᱛᱤᱨᱮ ᱦᱤᱡᱩᱜᱼᱟ ᱟᱨ ᱛᱤᱱᱨᱮ ᱪᱟᱞᱟᱜᱼᱟ, ᱱᱚᱣᱟ ᱨᱮᱱᱟᱜ ᱫᱚ ᱠᱳᱭ ᱜᱟᱨᱮᱱᱴᱤ ᱵᱟᱹᱱᱩᱜᱼᱟ᱾ ᱚᱠᱚᱭ ᱦᱚᱸ ᱵᱟᱵᱚᱱ ᱵᱟᱲᱟᱭᱟ ᱠᱤ ᱟᱵᱚ ᱴᱷᱮᱱ ᱛᱤᱱ ᱥᱚᱢᱚᱭ ᱨᱮ ᱪᱮᱫ ᱵᱤᱢᱟᱨᱤ ᱛᱮ ᱟᱵᱚ ᱵᱚᱱ ᱜᱨᱟᱥᱤᱛᱚᱜᱼᱟ, ᱪᱮᱫ ᱵᱤᱢᱟᱨᱤ ᱨᱮ ᱟᱵᱚ ᱵᱚᱱ ᱯᱟᱲᱟᱜᱼᱟ᱾ ᱛᱚ ᱦᱳ ᱥᱟᱠᱛᱟ ᱦᱮ ᱟᱜᱟᱨ ᱱᱚᱣᱟ ᱠᱷᱚᱱ ᱞᱟᱦᱟᱨᱮ ᱵᱟᱝ ᱧᱟᱢ ᱠᱟᱫᱮᱭᱟ, ᱢᱮᱱᱠᱷᱟᱱ ᱫᱚ ᱱᱤᱛᱚᱜ ᱡᱟᱦᱟᱸ ᱧᱮᱞ ᱮᱱᱟ ᱩᱱᱨᱮ ᱩᱱᱤ ᱧᱟᱢ ᱪᱩᱠᱟᱹᱣ ᱠᱟᱫᱮᱭᱟ ᱜᱟᱛᱮ ᱠᱚ᱾ ᱟᱨ ᱱᱚᱣᱟ ᱫᱚ ᱢᱤᱨᱜᱤ ᱠᱷᱚᱱ ᱮᱴᱟᱜ ᱫᱚ ᱪᱮᱫ ᱦᱚᱸ ᱵᱟᱝ ᱠᱟᱱᱟ᱾ ᱦᱟᱞᱟᱸᱠᱤ ᱜᱟᱛᱮ ᱠᱚ, ᱟᱵᱚ ᱥᱟᱱᱛᱟᱞ ᱥᱚᱢᱟᱡᱽ ᱨᱮᱫᱚ ᱵᱟᱯᱞᱟ ᱴᱟᱭᱤᱢ ᱨᱮ ᱟᱭᱢᱟ ᱜᱟᱱ ᱟᱵᱚᱣᱟᱜ ᱱᱤᱭᱚᱢ ᱢᱮᱱᱟᱜ ᱛᱟᱵᱚᱱᱟ, ᱟᱭᱢᱟ ᱜᱟᱱ ᱟᱵᱚᱣᱟᱜ ᱱᱤᱭᱚᱢ ᱫᱷᱚᱨᱚᱢ ᱢᱮᱱᱟᱜ ᱛᱟᱵᱚᱱᱟ᱾ ᱟᱭᱢᱟ ᱜᱟᱱ ᱦᱚᱲ ᱫᱚᱠᱚ ᱢᱮᱱᱟ ᱠᱤ ᱥᱟᱹᱦᱤ ᱛᱮ ᱵᱟᱠᱚ ᱱᱤᱭᱚᱢ ᱫᱷᱚᱨᱚᱢ ᱞᱮᱫ ᱛᱮ ᱱᱚᱝᱠᱟᱱᱟᱜ ᱪᱤᱡᱽ ᱦᱩᱭᱱᱟ᱾ ᱟᱭᱢᱟ ᱜᱟᱱ ᱦᱚᱲ ᱫᱚᱠᱚ ᱢᱮᱱᱟ ᱠᱤ ᱵᱚᱸᱜᱟ ᱠᱚ ᱩᱢᱩᱞ ᱠᱮᱫᱮᱭᱟ, ᱰᱟᱹᱱ ᱠᱚ ᱴᱩᱴᱤ ᱠᱮᱫᱮᱭᱟ, ᱰᱟᱹᱱ ᱠᱚ ᱧᱮᱞ ᱧᱟᱢ ᱠᱮᱫᱮᱭᱟ, ᱰᱟᱹᱱᱟᱜ ᱱᱚᱡᱚᱨ ᱞᱟᱜᱟᱣᱱᱟ᱾ ᱜᱟᱛᱮ ᱠᱚ, ᱱᱚᱜᱼᱚᱭ ᱱᱚᱝᱠᱟᱱᱟᱜ ᱪᱤᱡᱽ ᱦᱩᱭᱩᱜ ᱠᱟᱱᱟ᱾ ᱣᱮᱞ, ᱡᱟᱦᱟᱱᱟᱜ ᱜᱮ ᱦᱩᱭ ᱠᱟᱱ, ᱡᱚᱛᱚ ᱱᱤᱛᱚᱜ ᱫᱚ ᱴᱷᱤᱠ ᱜᱮᱭᱟ᱾ ᱟᱨ ᱱᱩᱠᱤᱱ ᱡᱟᱦᱟᱸ ᱡᱮᱞᱮᱠᱟ ᱧᱩᱛᱩᱢ ᱟᱵᱚ ᱥᱳᱥᱟᱞ ᱢᱤᱰᱤᱭᱟ ᱛᱮᱵᱚᱱ ᱵᱟᱲᱟᱭ ᱧᱟᱢ ᱠᱟᱜᱼᱟ ᱠᱤ ᱱᱟᱜᱮᱥᱚᱨ ᱩᱱᱤᱭᱟᱜ ᱧᱩᱛᱩᱢ ᱠᱟᱱᱟ᱾ ᱟᱨ ᱟᱵᱚ ᱡᱚᱛᱚ ᱥᱟᱱᱛᱟᱞᱤ ᱚᱰᱤᱭᱮᱱᱥ ᱥᱮ ᱡᱟᱦᱟᱸ ᱛᱤᱱᱟᱹᱜ ᱜᱮ ᱦᱚᱲ ᱱᱚᱣᱟ ᱵᱷᱤᱰᱤᱭᱳ ᱵᱚᱱ ᱧᱮᱞ ᱮᱫᱟ, ᱟᱵᱚ ᱡᱚᱛᱚ ᱦᱚᱲ ᱱᱚᱣᱟ ᱜᱮᱵᱚᱱ ᱢᱮᱱᱟ ᱠᱤ ᱩᱱᱠᱤᱱᱟᱜ ᱡᱤᱵᱚᱱ ᱦᱟᱢᱮᱥᱟ ᱩᱱᱠᱤᱱ ᱞᱟᱭᱤᱯᱷ ᱢᱚᱡᱽ ᱛᱮ ᱱᱤᱛᱚᱜ ᱫᱚ ᱵᱤᱛᱟᱹᱜ ᱢᱟ, ᱡᱮ ᱦᱩᱭᱱᱟ, ᱦᱩᱭᱱᱟ, ᱪᱟᱵᱟᱭᱮᱱᱟ᱾ ᱟᱨ ᱞᱟᱦᱟ ᱥᱮᱫ ᱩᱱᱠᱤᱱᱟᱜ ᱡᱤᱵᱚᱱ ᱢᱚᱡᱽ ᱛᱮ ᱵᱤᱛᱟᱹᱜ ᱛᱟᱹᱠᱤᱱ ᱢᱟ, ᱩᱱᱠᱤᱱᱟᱜ ᱥᱟᱫᱤ ᱥᱩᱫᱟ ᱡᱟᱦᱟᱸ ᱞᱟᱭᱤᱯᱷ ᱦᱩᱭᱩᱜᱼᱟ, ᱚᱱᱟ ᱵᱚᱦᱚᱛ ᱢᱚᱡᱽ ᱛᱮ ᱵᱤᱛᱟᱹᱜ ᱛᱟᱹᱠᱤᱱ ᱢᱟ᱾ ᱟᱵᱚ ᱡᱚᱛᱚ ᱥᱟᱱᱛᱟᱞᱤ ᱚᱰᱤᱭᱮᱱᱥ ᱱᱚᱝᱠᱟ ᱵᱚᱱ ᱠᱟᱢᱱᱟᱭᱟ ᱛᱤᱦᱤᱧᱟᱜ ᱱᱚᱣᱟ ᱵᱷᱤᱰᱤᱭᱳ ᱨᱮ, ᱟᱨ ᱠᱚᱢᱮᱱᱴ ᱨᱮᱦᱚᱸ ᱚᱞ ᱛᱟᱵᱚᱱ ᱯᱮ᱾ ᱣᱮᱞ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱟᱯᱮ ᱡᱚᱛᱚ ᱦᱚᱲ ᱴᱷᱮᱱ ᱢᱤᱫᱴᱮᱡ ᱜᱮ ᱱᱮᱦᱚᱨ ᱛᱟᱦᱮᱱᱟ, ᱠᱚᱢᱮᱱᱴ ᱥᱮᱠᱥᱚᱱ ᱥᱮᱠᱥᱚᱱ ᱨᱮ ᱞᱟᱹᱭ ᱛᱟᱵᱚᱱ ᱯᱮ ᱠᱤ ᱟᱵᱚ ᱥᱟᱱᱛᱟᱞ ᱥᱚᱢᱟᱡᱽ ᱨᱮ ᱡᱟᱦᱟᱸ ᱵᱟᱯᱞᱟ ᱨᱮᱱᱟᱜ ᱨᱤᱛᱤ ᱨᱤᱣᱟᱡᱽ ᱴᱟᱭᱤᱢ ᱨᱮ ᱟᱭᱢᱟ ᱜᱟᱱ ᱱᱚᱝᱠᱟᱱᱟᱜ ᱜᱷᱟᱴᱱᱟ ᱧᱮᱞᱚᱜ ᱠᱟᱱᱟ, ᱡᱟᱦᱟᱸ ᱨᱮ ᱠᱟᱵᱷᱤ ᱠᱟᱵᱷᱟᱨ ᱫᱚ ᱨᱟᱭᱵᱟᱨ ᱦᱚᱲ ᱜᱮᱠᱚ ᱱᱚᱝᱠᱟ ᱠᱚ ᱵᱮᱦᱚᱥᱚᱜ ᱠᱟᱱᱟ, ᱡᱟᱶᱟᱭ ᱠᱚᱲᱟ ᱜᱮᱠᱚ ᱵᱮᱦᱚᱥᱚᱜ ᱠᱟᱱᱟ, ᱥᱮ ᱵᱟᱹᱨᱭᱟᱹᱛ ᱦᱚᱲ ᱜᱮᱠᱚ ᱵᱮᱦᱚᱥᱚᱜ ᱠᱟᱱᱟ᱾ ᱟᱭᱢᱟ ᱜᱟᱱ ᱱᱚᱝᱠᱟᱱᱟᱜ ᱜᱷᱟᱴᱱᱟ ᱟᱸᱡᱚᱢ ᱪᱩᱠᱟᱹᱣ ᱠᱟᱱᱟ ᱥᱳᱥᱟᱞ ᱢᱤᱰᱤᱭᱟ ᱨᱮ᱾ ᱱᱤᱛᱚᱜ ᱫᱚ ᱥᱳᱥᱟᱞ ᱢᱤᱰᱤᱭᱟ ᱨᱮᱱᱟᱜ ᱡᱟᱢᱟᱱᱟ ᱠᱟᱱ ᱠᱷᱟᱱ ᱟᱹᱰᱤ ᱡᱚᱞᱫᱤ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ᱾ ᱟᱨ ᱞᱟᱦᱟ ᱦᱚᱸ ᱦᱩᱭᱩᱜ ᱠᱟᱱ ᱛᱟᱦᱮᱸ, ᱞᱮᱠᱤᱱ ᱞᱟᱦᱟ ᱫᱚ ᱥᱳᱥᱟᱞ ᱢᱤᱰᱤᱭᱟ ᱠᱚᱢ ᱦᱚᱲ ᱠᱚ ᱤᱭᱩᱡᱮᱫ ᱛᱟᱦᱮᱱᱟ, ᱠᱚᱢ ᱦᱚᱲ ᱠᱚ ᱪᱟᱞᱟᱣᱮᱫ ᱛᱟᱦᱮᱱᱟ, ᱡᱟᱦᱟᱸ ᱣᱟᱡᱟᱦ ᱛᱮ ᱱᱚᱣᱟ ᱪᱤᱡᱽ ᱵᱟᱝ ᱵᱟᱦᱟᱨ ᱦᱤᱡᱩᱜ ᱠᱟᱱ ᱛᱟᱦᱮᱱᱟ᱾ ᱞᱮᱠᱤᱱ ᱛᱤᱦᱤᱧ ᱱᱚᱝᱠᱟᱱᱟᱜ ᱪᱤᱡᱽ ᱟᱵᱚ ᱵᱚᱱ ᱧᱮᱞ ᱮᱫᱟ ᱟᱵᱚ ᱥᱚᱢᱟᱡᱽ ᱨᱮ, ᱟᱵᱚᱣᱟᱜ ᱡᱟᱭᱜᱟ, ᱟᱵᱚ ᱡᱟᱦᱟᱸ ᱨᱮ ᱢᱮᱱᱟᱜ ᱵᱚᱱᱟ ᱚᱸᱰᱮ᱾ ᱛᱚ ᱟᱯᱮᱭᱟᱜ ᱪᱮᱫ ᱚᱯᱤᱱᱤᱭᱚᱱ ᱢᱮᱱᱟᱜᱼᱟ ᱜᱟᱛᱮ ᱠᱚ, ᱪᱮᱫ ᱥᱟᱹᱨᱤ ᱜᱮ ᱟᱵᱚᱣᱟᱜ ᱥᱚᱢᱟᱡᱽ ᱨᱮ ᱱᱚᱝᱠᱟᱱᱤᱡ ᱰᱟᱹᱱ ᱵᱚᱸᱜᱟ ᱥᱮ ᱟᱨᱦᱚᱸ ᱟᱭᱢᱟ ᱞᱮᱠᱟᱱᱤᱡ ᱵᱟᱹᱲᱤᱡ ᱦᱚᱲ ᱢᱮᱱᱟᱜ ᱠᱚᱣᱟ? ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭᱟ᱾ ᱟᱯᱮᱭᱟᱜ ᱯᱷᱤᱰᱵᱮᱠ ᱵᱚᱦᱚᱛ ᱡᱟᱫᱟ ᱤᱢᱯᱚᱨᱴᱮᱱᱴ ᱢᱮᱱᱟᱜᱼᱟ ᱜᱟᱛᱮ ᱠᱚ, ᱪᱮᱫᱟᱜ ᱥᱮ ᱛᱤᱦᱤᱧ ᱟᱵᱚᱣᱟᱜ ᱥᱚᱢᱟᱡᱽ ᱨᱮᱱᱟᱜ ᱚᱱᱠᱟᱱᱤᱡ ᱭᱩᱣᱟ ᱨᱮᱱᱟᱜ ᱡᱟᱹᱨᱩᱨᱚᱛ ᱢᱮᱱᱟᱜᱼᱟ, ᱡᱟᱦᱟᱸ ᱫᱚ ᱟᱵᱚᱣᱟᱜ ᱥᱚᱢᱟᱡᱽ ᱞᱟᱦᱟ ᱥᱮᱫ ᱤᱫᱤ ᱫᱟᱲᱮᱭᱟᱜᱼᱟ᱾ ᱚᱱᱠᱟᱱᱟᱜ ᱥᱚᱪ ᱨᱮᱱᱟᱜ ᱡᱟᱹᱨᱩᱨᱚᱛ ᱢᱮᱱᱟᱜᱼᱟ, ᱡᱟᱦᱟᱸ ᱫᱚ ᱛᱤᱦᱤᱧ ᱟᱵᱚᱣᱟᱜ ᱥᱚᱢᱟᱡᱽ ᱡᱟᱦᱟᱸ ᱫᱟᱞᱫᱟᱞ ᱨᱮ ᱯᱷᱟᱸᱥᱟᱣ ᱠᱟᱱᱟ, ᱚᱸᱰᱮ ᱠᱷᱚᱱ ᱪᱮᱛᱟᱱ ᱛᱮ ᱟᱵᱚ ᱪᱮᱫ ᱞᱮᱠᱟ ᱛᱮᱵᱚᱱ ᱟᱹᱜᱩ ᱫᱟᱲᱮᱭᱟᱜᱼᱟ᱾ ᱣᱮᱞ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱡᱟᱹᱨᱩᱲ ᱯᱮ ᱠᱚᱢᱮᱱᱴ ᱛᱟᱵᱚᱱᱟ᱾ ᱟᱯᱮ ᱯᱮ ᱥᱟᱱᱛᱟᱞ ᱠᱟᱱᱟ, ᱥᱟᱱᱛᱟᱞ ᱥᱚᱢᱟᱡᱽ ᱠᱷᱚᱱ ᱢᱮᱱᱟᱜ ᱯᱮᱭᱟ, ᱱᱚᱣᱟ ᱵᱷᱤᱰᱤᱭᱳ ᱡᱟᱫᱟ ᱠᱷᱚᱱ ᱡᱟᱫᱟ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱟᱯᱮ ᱨᱮᱱ ᱩᱱᱠᱩ ᱯᱷᱮᱵᱟᱨᱮᱴ ᱦᱚᱲ ᱡᱟᱹᱨᱩᱲ ᱯᱮ ᱵᱷᱮᱡᱟ ᱠᱚᱣᱟ, ᱡᱟᱦᱟᱸ ᱫᱚ ᱱᱚᱝᱠᱟᱱᱟᱜ ᱥᱤᱪᱩᱭᱮᱥᱚᱱ ᱨᱮ ᱩᱱᱠᱩ ᱠᱚ ᱯᱷᱟᱸᱥᱟᱣ ᱠᱟᱱᱟ, ᱢᱤᱨᱜᱤ ᱵᱤᱢᱟᱨᱤ ᱨᱮ ᱢᱮᱱᱟᱜ ᱠᱚᱣᱟ᱾ ᱜᱟᱛᱮ ᱠᱚ, ᱢᱤᱨᱜᱤ ᱫᱚ ᱢᱤᱫᱴᱮᱡ ᱵᱤᱢᱟᱨᱤ ᱠᱟᱱᱟ, ᱱᱚᱣᱟ ᱠᱷᱚᱡ ᱫᱚ ᱟᱞᱚᱯᱮ ᱵᱚᱛᱚᱨᱚᱜᱼᱟ, ᱱᱚᱣᱟ ᱠᱷᱚᱡ ᱛᱟᱯᱟᱢ ᱨᱮᱱᱟᱜ ᱡᱟᱹᱨᱩᱨᱚᱛ ᱢᱮᱱᱟᱜᱼᱟ, ᱵᱩᱡᱷᱟᱹᱣ ᱨᱮᱱᱟᱜ ᱡᱟᱹᱨᱩᱨᱚᱛ ᱢᱮᱱᱟᱜᱼᱟ, ᱥᱟᱹᱦᱤ ᱥᱚᱢᱚᱭ ᱨᱮ ᱥᱟᱹᱦᱤ ᱴᱨᱤᱴᱢᱮᱱᱴ ᱨᱮᱱᱟᱜ ᱡᱟᱹᱨᱩᱨᱚᱛ ᱢᱮᱱᱟᱜᱼᱟ᱾ ᱵᱟᱹᱠᱤ ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ, ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱜᱟᱛᱮ ᱠᱚ, ᱤᱧ ᱛᱚᱨᱚᱯ ᱥᱮᱫ ᱠᱷᱚᱱ ᱡᱚᱦᱟᱨ᱾